ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭᱟ᱾ ᱛᱚ ᱛᱮᱦᱮᱧᱟᱜ ᱱᱤᱭᱩᱡᱽ ᱞᱮᱠᱟᱛᱮ ᱛᱟᱦᱮᱱ ᱠᱟᱱ ᱛᱟᱵᱚᱱᱟ, ᱱᱤᱛ ᱢᱤᱫ ᱱᱚᱝᱠᱟᱱ ᱱᱤᱭᱩᱡᱽ ᱦᱤᱡᱩᱜ ᱠᱟᱱᱟ ᱡᱟᱦᱟᱸ ᱨᱮᱫᱚ ᱧᱮᱞᱚᱜ ᱠᱟᱱᱟ ᱥᱟᱱᱛᱟᱲ ᱦᱚᱲ ᱠᱚ ᱥᱮ ᱟᱹᱫᱤᱵᱟᱹᱥᱤ ᱦᱚᱲ ᱠᱚ ᱫᱩᱨᱜᱟᱹ ᱯᱩᱡᱟᱹ ᱠᱚ ᱠᱚᱨᱟᱣ ᱮᱫᱟ ᱢᱮᱱᱛᱮ᱾ ᱢᱮᱱᱠᱷᱟᱱ ᱟᱵᱚ ᱥᱟᱱᱟᱢ ᱦᱚᱲ ᱜᱮᱵᱚᱱ ᱵᱟᱲᱟᱭ ᱜᱮᱭᱟ ᱡᱮ ᱥᱟᱱᱛᱟᱲ ᱠᱚᱣᱟᱜ ᱫᱚ ᱫᱩᱨᱜᱟᱹ ᱯᱩᱡᱟᱹ ᱵᱟᱝ ᱠᱟᱱᱟ ᱢᱮᱱᱛᱮ᱾ ᱢᱮᱱᱠᱷᱟᱱ ᱱᱤᱛ ᱱᱚᱝᱠᱟᱱ ᱢᱤᱫ ᱵᱷᱤᱰᱤᱭᱳ ᱯᱷᱩᱴᱮᱡᱽ ᱦᱮᱡ ᱮᱱᱟ ᱡᱟᱦᱟᱸ ᱨᱮᱫᱚ ᱧᱮᱞᱚᱜ ᱠᱟᱱᱟ ᱵᱩᱴᱟᱹᱵᱩᱴᱤ ᱥᱟᱺᱦᱤᱡ ᱡᱮ ᱥᱟᱱᱛᱟᱲ ᱦᱚᱲ ᱠᱚ ᱫᱩᱨᱜᱟᱹ ᱯᱩᱡᱟᱹ ᱠᱚ ᱠᱚᱨᱟᱣ ᱮᱫᱟ ᱢᱮᱱᱛᱮ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱯᱷᱩᱴᱮᱡᱽ ᱨᱮᱱᱟᱜ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭᱟ ᱛᱮᱦᱮᱧᱟᱜ ᱱᱮᱠᱥᱴ ᱱᱤᱭᱩᱡᱽ ᱤᱫᱤ ᱠᱟᱛᱮ᱾ ᱛᱚ ᱱᱚᱣᱟ ᱠᱚ ᱤᱫᱤ ᱠᱟᱛᱮ ᱟᱵᱚ ᱠᱚᱣᱟᱜ ᱪᱮᱫ ᱵᱤᱪᱟᱹᱨ ᱫᱷᱟᱨᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱱᱚᱣᱟ ᱠᱚ ᱤᱫᱤ ᱠᱟᱛᱮ ᱥᱮ ᱫᱩᱨᱜᱟᱹ ᱯᱩᱡᱟᱹ ᱠᱚ ᱤᱫᱤ ᱠᱟᱛᱮ ᱢᱟᱹᱱ ᱥᱩᱠᱩᱢᱟᱨ ᱜᱚᱢᱠᱮ ᱛᱟᱹᱠᱤᱱ ᱢᱤᱫ ᱞᱟᱭᱤᱵᱷ ᱵᱷᱤᱰᱤᱭᱳ ᱠᱤᱱ ᱦᱮᱡ ᱞᱮᱱᱟ, ᱟᱨ ᱚᱱᱟ ᱞᱟᱭᱤᱵᱷ ᱨᱮ ᱟᱭᱢᱟ ᱜᱟᱱ ᱥᱟᱛᱟᱢ ᱠᱤᱱ ᱠᱚᱵᱷᱟᱨ ᱠᱮᱫᱟ, ᱡᱮᱢᱚᱱ ᱫᱚ ᱫᱩᱨᱜᱟᱹ ᱯᱩᱡᱟᱹ ᱠᱚᱫᱚ ᱚᱠᱚᱭ ᱞᱟᱹᱜᱤᱫ ᱠᱟᱱᱟ ᱟᱨ ᱫᱩᱨᱜᱟᱹ ᱯᱩᱡᱟᱹ ᱠᱚᱫᱚ ᱪᱮᱫᱟᱜ ᱠᱚ ᱠᱚᱨᱟᱣ ᱮᱫᱟ ᱢᱮᱱᱛᱮ, ᱚᱱᱟ ᱥᱟᱶᱛᱮ ᱫᱩᱨᱜᱟᱹ ᱯᱩᱡᱟᱹ ᱨᱮ ᱟᱵᱚ ᱠᱚᱣᱟᱜ ᱛᱤᱱᱟᱹᱜ ᱞᱟᱵᱷ ᱦᱩᱭᱩᱜ ᱠᱟᱱᱟ, ᱟᱵᱚ ᱠᱚᱣᱟᱜ ᱛᱤᱱᱟᱹᱜ ᱞᱚᱥ ᱦᱩᱭᱩᱜ ᱠᱟᱱᱟ, ᱚᱠᱚᱭ ᱠᱚᱣᱟᱜ ᱞᱟᱵᱷ ᱦᱩᱭᱩᱜ ᱠᱟᱱᱟ, ᱚᱠᱚᱭ ᱠᱚᱣᱟᱜ ᱞᱚᱥ ᱦᱩᱭᱩᱜ ᱠᱟᱱᱟ, ᱚᱱᱟ ᱥᱟᱶᱛᱮ ᱟᱭᱢᱟ ᱜᱟᱱ ᱥᱟᱛᱟᱢ ᱠᱤᱱ ᱠᱚᱵᱷᱟᱨ ᱠᱮᱫᱟ᱾ ᱛᱚ ᱚᱱᱟ ᱞᱟᱭᱤᱵᱷ ᱵᱷᱤᱰᱤᱭᱳ ᱨᱮᱱᱟᱜ ᱤᱧ ᱤᱱᱴᱟᱨᱮᱥᱴᱤᱝ ᱤᱱᱴᱟᱨᱮᱥᱴᱤᱝ ᱯᱟᱨᱴ ᱤᱧ ᱠᱚᱵᱷᱟᱨ ᱠᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱱᱤᱭᱩᱡᱽ ᱤᱫᱤ ᱠᱟᱛᱮ᱾ ᱛᱚ ᱟᱵᱚᱨᱮᱱ ᱦᱚᱲ ᱢᱟ ᱵᱟᱝᱠᱚ ᱵᱩᱡᱷᱟᱹᱜᱼᱟ᱾ ᱟᱫᱚ ᱡᱟᱦᱟᱸᱭ ᱠᱚᱠᱚ ᱵᱩᱡᱷᱟᱹᱜᱼᱟ, ᱩᱱᱠᱩ ᱠᱚᱜᱮ ᱵᱚᱱ ᱵᱩᱡᱷᱟᱹᱣ ᱧᱚᱜ ᱠᱚᱣᱟ, ᱟᱨ ᱡᱟᱦᱟᱸᱭ ᱠᱚ ᱵᱟᱠᱚ ᱵᱩᱡᱷᱟᱹᱜᱼᱟ, ᱩᱱᱠᱩ ᱫᱚ ᱵᱟᱵᱚᱱ ᱵᱩᱡᱷᱟᱹᱣ ᱠᱚᱣᱟ᱾ ᱢᱤᱫᱴᱤᱡ ᱟᱹᱰᱤ ᱱᱟᱯᱟᱭ ᱩᱫᱟᱦᱚᱨᱚᱱ ᱞᱤᱧ ᱮᱢᱟ᱾ ᱡᱩᱫᱤ ᱵᱩᱡᱷᱟᱹᱜ ᱦᱚᱲ ᱠᱟᱱᱟ ᱵᱚᱱ, ᱮᱱᱠᱷᱟᱱ ᱟᱹᱰᱤ ᱪᱮᱦᱨᱟ ᱵᱚᱱ ᱵᱩᱡᱷᱟᱹᱜᱼᱟ, ᱟᱨ ᱵᱟᱵᱚᱱ ᱵᱩᱡᱷᱟᱹᱜ ᱦᱚᱲ ᱠᱟᱱᱟ, ᱮᱱᱠᱷᱟᱱ ᱵᱟᱵᱚᱱ ᱵᱩᱡᱷᱟᱹᱜᱼᱟ᱾ ᱟᱹᱰᱤ ᱪᱮᱦᱨᱟ ᱩᱫᱟᱦᱚᱨᱚᱱ ᱠᱟᱱᱟ᱾ ᱩᱫᱟᱦᱚᱨᱚᱱ ᱫᱚ ᱱᱚᱣᱟ ᱠᱟᱱᱟ, ᱢᱤᱫᱴᱤᱡ ᱦᱟᱥᱟ ᱨᱤᱱᱤᱡ ᱪᱩᱴᱩ ᱵᱮᱱᱟᱣᱮ ᱢᱮ ᱟᱨ ᱩᱱᱤ ᱜᱟᱡᱟᱲ ᱥᱮᱫ ᱨᱮ ᱫᱚᱦᱚ ᱠᱟᱭ ᱢᱮ ᱟᱨ ᱯᱩᱥᱤ ᱤᱫᱤ ᱠᱟᱛᱮ ᱫᱮᱠᱷᱟᱣᱟᱭ ᱢᱮ᱾ ᱪᱮ ᱠᱤ ᱩᱱᱤ ᱯᱩᱥᱤ ᱡᱚᱢᱮᱭᱟᱭ ᱪᱮ ᱠᱩᱲᱫᱟᱹᱣᱮᱭᱟᱭ? ᱩᱱᱤ ᱯᱩᱥᱤ ᱦᱚᱸᱭ ᱴᱷᱤᱠᱟᱹᱭᱮᱭᱟ ᱱᱩᱭ ᱫᱚ ᱦᱟᱥᱟ ᱨᱤᱱᱤᱡ ᱠᱟᱱᱟᱭ᱾ ᱮᱱᱠᱷᱟᱱ ᱟᱵᱚ ᱢᱟᱹᱱᱢᱤ ᱵᱟᱵᱚᱱ ᱴᱷᱤᱠᱟᱹᱭᱟ᱾ ᱪᱮ ᱟᱢ ᱢᱤᱫᱴᱤᱡ ᱚᱱᱛᱮ ᱨᱮ ᱵᱮᱱᱟᱣ ᱠᱟᱛᱮ ᱡᱤᱞ ᱜᱮ ᱛᱟᱹᱱᱤᱡ ᱫᱚᱦᱚ ᱠᱟᱭ ᱢᱮ, ᱩᱱᱤ ᱦᱟᱥᱟ ᱨᱤᱱᱤᱡ ᱡᱤᱞ ᱠᱤ ᱛᱟᱹᱨᱩᱵ ᱮ ᱡᱚᱢᱮᱭᱟ? ᱵᱟᱭ ᱡᱚᱢᱮᱭᱟ᱾ ᱩᱱᱤ ᱦᱟᱥᱟ ᱨᱤᱱᱤᱡ ᱛᱟᱹᱨᱩᱵ ᱫᱚ ᱪᱮ ᱦᱟᱥᱟ ᱛᱮ ᱵᱮᱱᱟᱣᱤᱡ ᱡᱤᱞ ᱥᱩᱠᱨᱤ ᱮᱢᱟᱱ ᱛᱮᱢᱟᱱᱤᱡ ᱫᱚ ᱛᱟᱹᱨᱩᱵ ᱦᱚᱸ ᱛᱟᱹᱨᱩᱵ ᱵᱟᱭ ᱡᱚᱡᱚᱢᱟ᱾ ᱚᱱᱠᱟᱜᱮ ᱯᱩᱥᱤ ᱦᱚᱸ ᱡᱩᱫᱤ ᱦᱟᱥᱟ ᱨᱤᱱᱤᱡ ᱪᱩᱴᱩᱢ ᱫᱮᱠᱷᱟᱣᱟᱭᱟ, ᱮᱱᱠᱷᱟᱱ ᱵᱟᱭ ᱡᱚᱡᱚᱢᱟ᱾ ᱮᱱᱠᱷᱟᱱ ᱩᱭᱦᱟᱹᱨ ᱢᱟ, ᱦᱟᱥᱟ ᱨᱤᱱᱤᱡ ᱵᱚᱸᱜᱟ ᱵᱩᱨᱩ ᱟᱵᱚᱣᱟᱜ ᱞᱟᱹᱜᱤᱫ ᱛᱤᱱᱟᱹᱜ ᱢᱟᱭᱱᱮ ᱫᱚᱦᱚᱭᱟ᱾ ᱠᱟᱨᱚᱱ ᱱᱤᱡᱮ ᱱᱤᱡᱮ ᱛᱮᱜᱮ ᱚᱱᱟ ᱫᱚ ᱩᱭᱦᱟᱹᱨ ᱢᱮ᱾ ᱛᱤᱱᱟᱹᱜ ᱵᱮᱥᱟ, ᱛᱤᱱᱟᱹᱜ ᱵᱟᱹᱲᱤᱡᱟ, ᱦᱚᱲ ᱫᱚ ᱟᱞᱚ ᱵᱚ ᱠᱨᱤᱴᱤᱥᱟᱭᱤᱡᱽ ᱠᱚᱢᱟ᱾ ᱟᱢ ᱴᱷᱮᱱ ᱢᱟᱱᱟᱜ ᱢᱮ᱾ ᱦᱚᱲ ᱪᱮᱫ ᱮ ᱪᱤᱠᱟᱹᱭᱟ, ᱚᱱᱟ ᱫᱚ ᱟᱞᱚᱢ ᱢᱟᱭᱱᱮ᱾ ᱟᱢ ᱪᱮᱫ ᱮᱢ ᱪᱤᱠᱟᱹ ᱫᱟᱲᱮᱭᱟᱜᱼᱟ, ᱚᱱᱟ ᱢᱟᱭᱱᱮ᱾ ᱟᱢᱟᱜ ᱫᱟᱲᱮ ᱟᱢ ᱴᱷᱮᱱ᱾ ᱦᱚᱲᱟᱜ ᱵᱷᱚᱨᱥᱟ ᱨᱮᱢ ᱛᱟᱦᱮᱱᱟ, ᱛᱤᱱᱟᱹᱜ ᱫᱤᱱᱮᱢ ᱛᱟᱦᱮᱱᱟ? ᱮᱱᱠᱷᱟᱱ ᱚᱱᱟᱛᱮ ᱟᱢᱟᱜ ᱵᱷᱚᱨᱥᱟ ᱟᱢ ᱜᱮ ᱛᱟᱦᱮᱱ ᱢᱮ, ᱦᱚᱲᱟᱜ ᱵᱷᱚᱨᱥᱟ ᱨᱮ ᱟᱞᱚᱢ ᱛᱟᱦᱮᱱᱟ᱾ ᱟᱹᱞᱤᱧᱟᱜ ᱢᱮᱱ ᱛᱮᱦᱮᱧ ᱱᱤᱭᱟᱹ ᱜᱮ, ᱡᱮ ᱟᱵᱚᱨᱮᱱ ᱵᱚᱸᱜᱟ ᱵᱩᱨᱩ, ᱱᱚᱜᱼᱚᱭ ᱱᱟᱦᱟᱜ ᱥᱚᱦᱨᱟᱭ ᱥᱮᱴᱮᱨᱚᱜ ᱠᱟᱱᱟ, ᱥᱚᱦᱨᱟᱭ ᱵᱚᱸᱜᱟ᱾ ᱱᱚᱣᱟ ᱵᱷᱤᱰᱤᱭᱳ ᱥᱮᱭᱟᱨ ᱵᱟᱯᱮ ᱥᱮᱭᱟᱨ, ᱚᱱᱟ ᱫᱚ ᱟᱯᱮᱭᱟᱜ ᱵᱮᱠᱛᱤᱜᱚᱛ ᱵᱤᱪᱟᱨ ᱫᱷᱟᱨᱟ ᱠᱟᱱᱟ᱾ ᱞᱮᱠᱤᱱ ᱟᱹᱞᱤᱧ ᱚᱱᱟ ᱫᱚ ᱱᱤᱱᱟᱹᱜ ᱜᱮᱞᱤᱧ ᱢᱮᱱᱟ, ᱦᱟᱥᱟ ᱨᱮᱱ ᱵᱚᱸᱜᱟ ᱵᱩᱨᱩ ᱫᱚ ᱢᱤᱫ ᱫᱤᱱ, ᱵᱟᱨ ᱫᱤᱱ, ᱯᱮ ᱫᱤᱱ ᱞᱟᱹᱜᱤᱫ, ᱪᱤᱨᱚᱠᱟᱞ ᱞᱟᱹᱜᱤᱫ ᱫᱚ ᱵᱟᱝ᱾ ᱮᱱᱠᱷᱟᱱ ᱟᱹᱵᱤᱱ ᱚᱠᱚᱭ ᱵᱚᱸᱜᱟ ᱵᱩᱨᱩ ᱵᱤᱱ ᱢᱟᱱᱟᱣᱮᱭᱟ? ᱡᱟᱦᱟᱸᱭ ᱵᱚᱸᱜᱟ ᱵᱩᱨᱩ ᱪᱤᱨᱚᱠᱟᱞ ᱟᱹᱵᱤᱱ ᱞᱟᱹᱜᱤᱫ ᱮ ᱛᱟᱦᱮᱱᱟ, ᱟᱨ ᱪᱮ ᱡᱟᱦᱟᱸᱭ ᱯᱮ ᱫᱤᱱ ᱯᱩᱱ ᱫᱤᱱ ᱮ ᱛᱟᱦᱮᱱᱟ ᱟᱨ ᱵᱤᱱ ᱵᱷᱟᱥᱟᱱ ᱜᱤᱰᱤ ᱠᱟᱭᱟ ᱩᱱᱤ? ᱱᱚᱣᱟ ᱚᱱᱛᱚᱨ ᱢᱚᱱᱮᱛᱮ ᱩᱭᱦᱟᱹᱨ ᱧᱚᱜ ᱢᱟ᱾ ᱟᱨ ᱫᱩᱥᱨᱟᱹ ᱠᱟᱛᱷᱟ, ᱵᱚᱸᱜᱟ ᱵᱩᱨᱩ ᱫᱚ ᱪᱮᱫᱟᱜ? ᱛᱮᱦᱮᱧ ᱦᱟᱹᱵᱤᱡ ᱱᱚᱣᱟ ᱟᱹᱰᱤ ᱢᱟᱨᱟᱝ ᱦᱚᱲᱟᱜ ᱚᱱᱟ ᱤᱭᱟᱹ ᱠᱟᱱᱟ᱾ ᱵᱚᱸᱜᱟ ᱵᱩᱨᱩ ᱫᱚ ᱚᱱᱟ ᱡᱟᱦᱟᱸᱭ ᱮᱢᱟᱢᱟ᱾ ᱦᱮᱸ, ᱟᱠᱚ ᱫᱚᱠᱚ ᱵᱚᱸᱜᱟ ᱵᱩᱨᱩᱭᱮᱫᱼᱟ, ᱚᱱᱟᱛᱮ ᱩᱱᱠᱩ ᱫᱤᱛᱮ ᱩᱱᱠᱩ ᱠᱚ ᱧᱟᱢᱮᱜᱼᱟ᱾ ᱟᱠᱚ ᱫᱚ ᱚᱱᱟ ᱛᱮᱠᱚ ᱵᱚᱸᱜᱟ ᱵᱩᱨᱩᱭᱮᱫᱼᱟ, ᱟᱠᱚ ᱚᱱᱟ ᱫᱤᱛᱮ ᱠᱚ ᱧᱟᱢᱮᱜᱼᱟ᱾ ᱟᱠᱚ ᱪᱤᱠᱟᱹ ᱠᱚ ᱧᱟᱢᱮᱜᱼᱟ? ᱱᱚᱣᱟ ᱢᱤᱫᱴᱤᱡ ᱠᱟᱞᱠᱩᱞᱮᱥᱚᱱ ᱠᱟᱱᱟ᱾ ᱛᱮᱦᱮᱧ ᱟᱯᱮ ᱫᱩᱨᱜᱟᱹ ᱯᱩᱡᱟᱹ ᱧᱩᱛᱮ ᱞᱩᱜᱽᱲᱤ ᱞᱟᱯᱚ ᱵᱚᱱ ᱠᱤᱨᱤᱧᱮᱜᱼᱟ, ᱢᱟᱱᱮ ᱡᱟᱦᱟᱸᱭ ᱜᱮ ᱠᱤᱨᱤᱧᱮᱜᱼᱟ, ᱮᱱᱠᱷᱟᱱ ᱚᱱᱟ ᱯᱩᱭᱥᱟᱹ ᱚᱠᱟᱨᱮ ᱪᱟᱞᱟᱜ ᱠᱟᱱᱟ? ᱮᱠ ᱛᱚ ᱟᱠᱚᱣᱟᱜ ᱯᱷᱟᱱᱰ ᱨᱮᱦᱚᱸ ᱠᱟᱞᱮᱠᱥᱚᱱ ᱦᱩᱭᱩᱜ ᱠᱟᱱᱟ, ᱦᱟᱨᱮᱠ ᱟᱹᱛᱩ ᱟᱹᱛᱩ, ᱴᱚᱞᱟ ᱴᱚᱞᱟ, ᱫᱚᱠᱟᱱ ᱫᱚᱠᱟᱱ ᱡᱮᱛᱮ ᱠᱚ ᱪᱟᱸᱫᱟ ᱯᱟᱪᱮ, ᱮᱱᱠᱷᱟᱱ ᱚᱱᱮ ᱟᱠᱚᱣᱟᱜ ᱤᱱᱠᱟᱢ ᱦᱩᱭᱩᱜ ᱠᱟᱱᱟ᱾ ᱚᱱᱟᱛᱮ ᱡᱩᱫᱤ ᱫᱩᱨᱜᱟᱹ ᱯᱩᱡᱟᱹ ᱦᱩᱭᱩᱜᱼᱟ, ᱮᱱᱠᱷᱟᱱ ᱟᱠᱚᱣᱟᱜ ᱤᱱᱠᱟᱢ ᱦᱩᱭᱩᱜᱼᱟ᱾ ᱡᱩᱫᱤ ᱟᱨᱦᱚᱸ ᱯᱩᱡᱟᱹ ᱮᱢᱟᱱ ᱛᱮᱢᱟᱱ ᱵᱚᱸᱜᱟ ᱵᱩᱨᱩ ᱦᱩᱭᱩᱜᱼᱟ, ᱮᱱᱠᱷᱟᱱ ᱚᱱᱟᱨᱮ ᱟᱠᱚᱣᱟᱜ ᱤᱱᱠᱟᱢ ᱢᱮᱱᱟᱜᱼᱟ᱾ ᱮᱱᱠᱷᱟᱱ ᱟᱠᱚ ᱫᱚᱠᱚ ᱵᱚᱸᱜᱟᱭ ᱜᱮᱭᱟ, ᱫᱮᱠᱤ ᱩᱱᱤ ᱵᱚᱸᱜᱟ ᱫᱤᱛᱮ ᱟᱠᱚᱣᱟᱜ ᱯᱩᱭᱥᱟᱹ ᱴᱟᱠᱟ ᱠᱩᱲᱟᱹᱜ ᱠᱟᱱᱟ᱾ ᱮᱱᱠᱷᱟᱱ ᱢᱟᱠᱚ ᱵᱚᱸᱜᱟᱭᱟ᱾ ᱢᱮᱱᱠᱷᱟᱱ ᱟᱵᱚᱣᱟᱜ ᱫᱚ ᱪᱮᱫ? ᱟᱢᱟᱜ ᱵᱚᱸᱜᱟ ᱵᱩᱨᱩ ᱨᱮ ᱪᱟᱸᱫᱟ ᱯᱟᱹᱪᱤ ᱮᱢ, ᱟᱢᱟᱜ ᱵᱚᱸᱜᱟ ᱵᱩᱨᱩ ᱨᱮ ᱟᱢ ᱛᱤᱱᱟᱹᱜ ᱮᱢ ᱠᱷᱚᱨᱪᱟᱭᱟ? ᱟᱹᱛᱩ ᱥᱟᱡᱟᱣ ᱞᱟᱹᱜᱤᱫ ᱥᱚᱦᱨᱟᱭ ᱨᱮᱠᱚ ᱢᱮᱱᱟ ᱥᱟᱡᱟᱣᱟᱠᱚ, ᱵᱟᱦᱟ ᱨᱮᱵᱚᱱ ᱥᱟᱡᱟᱣᱟ᱾ ᱚᱠᱟ ᱟᱹᱛᱩ ᱛᱤᱱᱟᱹᱜ ᱠᱚ ᱥᱟᱡᱟᱣᱟ? 100 ᱴᱟᱠᱟ, 50 ᱴᱟᱠᱟ ᱮᱢ ᱛᱮ ᱨᱟᱜ ᱩᱛᱟᱹᱨᱟᱠᱚ ᱦᱚᱲ ᱟᱹᱛᱩ ᱥᱟᱡᱟᱣ ᱞᱟᱹᱜᱤᱫ᱾ ᱛᱚ ᱱᱚᱣᱟ ᱵᱷᱤᱰᱤᱭᱳ ᱫᱚ ᱱᱚᱰᱮ ᱜᱮ ᱵᱟᱝ ᱢᱩᱪᱟᱹᱫᱚᱜ ᱠᱟᱱᱟ᱾ ᱱᱚᱣᱟ ᱥᱟᱶᱛᱮ ᱟᱭᱢᱟ ᱜᱟᱱ ᱥᱟᱛᱟᱢ ᱠᱤᱱ ᱠᱚᱵᱷᱟᱨ ᱠᱮᱫᱟ, ᱡᱮᱢᱚᱱ ᱫᱚ ᱢᱟᱨᱟᱝ ᱵᱩᱨᱩ ᱫᱚ ᱚᱠᱚᱭ ᱠᱟᱱᱟᱭ, ᱢᱟᱨᱟᱝ ᱵᱩᱨᱩ ᱫᱚ ᱪᱮᱫᱟᱜ ᱵᱚᱱ ᱵᱚᱸᱜᱟ ᱟᱭ ᱠᱟᱱᱟ, ᱚᱱᱟ ᱥᱟᱶᱛᱮ ᱢᱟᱨᱟᱝ ᱵᱩᱨᱩ ᱴᱷᱮᱱ ᱠᱷᱚᱱ ᱟᱵᱚ ᱪᱮᱫ ᱪᱮᱫ ᱵᱚᱱ ᱧᱟᱢ ᱮᱫᱟ, ᱱᱚᱣᱟ ᱥᱟᱱᱟᱢᱟᱜ ᱠᱤᱱ ᱠᱚᱵᱷᱟᱨ ᱠᱮᱫᱟ᱾ ᱚᱱᱟ ᱥᱟᱶᱛᱮ ᱟᱨᱚ ᱤᱱᱴᱟᱨᱮᱥᱴᱤᱝ ᱤᱱᱴᱟᱨᱮᱥᱴᱤᱝ ᱥᱟᱛᱟᱢ ᱠᱤᱱ ᱠᱚᱵᱷᱟᱨ ᱠᱮᱫᱟ᱾ ᱛᱚ ᱡᱟᱦᱟᱸᱭ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾